ᱦᱟᱭ, ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱚᱜᱼᱚᱭ ᱛᱟᱨᱟ ᱨᱮᱰ ᱠᱟᱞᱟᱨ ᱜᱮᱧᱡᱤ ᱚᱠᱚᱭ ᱦᱚᱨᱚᱜ ᱠᱟᱜ, ᱱᱩᱭ ᱫᱚ ᱤᱧ ᱠᱩᱢᱟᱹᱝ ᱠᱟᱱᱟᱭ, ᱠᱩᱢᱟᱹᱝ ᱦᱚᱲ ᱠᱟᱱᱟᱭ ᱟᱨᱠᱤ, ᱟᱨ ᱨᱤᱞᱮᱴᱤᱵᱷ ᱜᱮ ᱠᱟᱱᱟᱭ᱾ ᱛᱚ ᱱᱩᱭ ᱥᱟᱞᱟᱜ ᱧᱟᱯᱟᱢ ᱦᱩᱭᱱᱟ, ᱛᱚ ᱢᱤᱫ ᱵᱟᱨ ᱠᱟᱛᱷᱟ ᱠᱟᱹᱴᱤᱡ ᱨᱚᱯᱚᱲ ᱵᱟᱲᱟ ᱦᱩᱭᱩᱜ ᱠᱟᱱᱟ᱾ ᱟᱨ ᱠᱩᱞᱤᱭᱮ ᱠᱟᱱ ᱛᱟᱦᱮᱸᱫ ᱨᱟᱥᱛᱟ ᱚᱠᱟ ᱥᱮᱱ ᱠᱷᱚᱱ, ᱟᱫᱚ ᱨᱟᱥᱛᱟ ᱫᱮᱠᱷᱟᱣ ᱟᱹᱫᱤᱧᱟᱭ, ᱚᱱᱠᱟᱛᱮ ᱪᱟᱞᱟᱜ ᱢᱮ, ᱚᱱᱠᱟ ᱛᱮᱫᱚ ᱠᱷᱩᱵ ᱮᱠᱴᱟ ᱵᱟᱝ ᱞᱚᱥᱚᱫᱟ, ᱚᱱᱠᱟ ᱛᱮᱫᱚ ᱵᱷᱟᱹᱜᱤ ᱜᱮᱭᱟ᱾ ᱛᱚ ᱪᱟᱞᱟᱣᱮᱱᱟᱹᱧ, ᱱᱚᱜᱼᱚᱭ ᱪᱟᱞᱟᱜ ᱠᱟᱱ ᱜᱮᱭᱟ᱾ ᱟᱨ ᱱᱩᱠᱩ ᱡᱟᱦᱟᱸ ᱥᱟᱢᱟᱝ ᱛᱮᱠᱚ ᱦᱤᱡᱩᱜ ᱠᱟᱱᱟ, ᱱᱩᱠᱩ ᱫᱚ ᱦᱩᱭᱩᱜ ᱠᱟᱱᱟ ᱠᱚ ᱫᱤᱠᱩ, ᱡᱷᱚᱛᱚ ᱫᱤᱠᱩ ᱱᱚᱣᱟ ᱟᱹᱛᱩ, ᱢᱟᱱᱮ ᱥᱩᱨ ᱨᱤᱱ ᱟᱨᱠᱤ, ᱫᱤᱠᱩ ᱠᱟᱱᱟ ᱠᱚ᱾ ᱛᱚ ᱱᱩᱠᱩ ᱫᱤᱠᱩ ᱦᱚᱸᱠᱚ ᱪᱟᱞᱟᱜ ᱠᱟᱱᱟ ᱚᱱᱟ ᱢᱮᱞᱟ ᱴᱟᱺᱰᱤ ᱜᱮ, ᱡᱟᱦᱟᱸ ᱨᱮ ᱮᱱᱮᱡ ᱦᱩᱭᱩᱜ ᱠᱟᱱᱟ ᱚᱸᱰᱮ᱾ ᱟᱨ ᱤᱧ ᱦᱚᱸᱧ ᱪᱟᱞᱟᱜ ᱠᱟᱱᱟ᱾ ᱟᱨ ᱡᱷᱚᱛᱚ ᱜᱮᱠᱚ ᱢᱚᱴᱟᱢᱩᱴᱤ ᱦᱚᱲ ᱠᱚᱠᱚ ᱵᱷᱤᱲᱚᱜ ᱠᱟᱱᱟ ᱠᱚ ᱵᱟᱹᱭ ᱵᱟᱹᱭ ᱛᱮ ᱱᱚᱜᱼᱚᱭ᱾ ᱟᱨ ᱱᱤᱛᱚᱜ ᱠᱷᱚᱱ ᱜᱮ ᱨᱟᱥᱛᱟ ᱯᱩᱨᱟᱹ ᱠᱚ ᱨᱤᱡᱟᱨᱵᱷ ᱜᱟᱹᱰᱤ ᱡᱟᱦᱟᱸᱭ, ᱩᱱᱠᱩ ᱫᱚ ᱯᱩᱨᱟᱹ ᱫᱚᱦᱚ ᱪᱮᱫ ᱢᱟᱱᱮ ᱛᱟᱦᱮᱱ ᱠᱟᱱ ᱜᱮᱭᱟ, ᱨᱟᱥᱛᱟ ᱠᱚᱦᱚᱸ ᱠᱟᱹᱴᱤᱡ ᱵᱞᱚᱠᱚᱜ ᱠᱟᱱ ᱜᱮᱭᱟ ᱱᱟᱜ᱾ ᱟᱫᱚ ᱱᱚᱜᱼᱚᱭ ᱱᱤᱛᱚᱜ ᱨᱟᱛ ᱴᱟᱺᱰᱤ ᱴᱷᱮᱱ ᱪᱟᱞᱟᱜ ᱦᱩᱭᱩᱜ ᱠᱟᱱᱟ, ᱨᱟᱛ ᱮᱱᱮᱡ ᱡᱟᱦᱟᱸ ᱦᱩᱭᱩᱜ ᱠᱟᱱ ᱫᱚ ᱚᱸᱰᱮ ᱪᱟᱞᱟᱜ ᱦᱩᱭᱩᱜ ᱠᱟᱱᱟ᱾ ᱟᱨ ᱱᱚᱜᱼᱚᱭ ᱛᱟᱨᱟ ᱱᱚᱣᱟ ᱜᱨᱟᱣᱩᱱᱰ ᱨᱮᱫᱚ ᱵᱤᱵᱷᱤᱱᱱᱚ ᱨᱚᱠᱚᱢ ᱠᱷᱟᱵᱟᱨ ᱫᱚᱠᱟᱱ, ᱵᱤᱵᱷᱤᱱᱱᱚ ᱢᱟᱱᱮ ᱠᱷᱟᱵᱟᱨ ᱫᱚᱠᱟᱱ ᱠᱚ, ᱡᱟᱦᱟᱸ ᱯᱨᱚᱛᱛᱮᱠᱴᱤ ᱢᱟᱱᱮ ᱫᱚᱠᱟᱱ ᱜᱮ ᱢᱮᱱᱟᱜ ᱟᱹᱱᱤᱡ, ᱡᱚᱢᱟᱜ ᱫᱚᱠᱟᱱ ᱵᱚᱞᱚ᱾ ᱟᱨ ᱱᱚᱜᱼᱚᱭ ᱤᱧ ᱫᱚ ᱡᱟᱦᱟᱸ ᱨᱮ ᱨᱟᱛ ᱮᱱᱮᱡ ᱦᱩᱭᱩᱜ ᱠᱟᱱᱟ ᱚᱸᱰᱮᱧ ᱥᱮᱴᱮᱨ ᱟᱠᱟᱱᱟ᱾ ᱟᱨ ᱱᱚᱣᱟ ᱥᱟᱭᱤᱰ ᱛᱮ ᱱᱩᱠᱩ ᱡᱷᱚᱛᱚ ᱫᱤᱠᱩ ᱥᱟᱭᱤᱰ ᱥᱟᱭᱤᱰ ᱠᱟᱛᱮ ᱢᱮᱛᱟ ᱠᱚ ᱠᱟᱹᱱᱟᱹᱧ ᱡᱮ ᱚᱪᱚᱜ ᱯᱮ ᱠᱟᱹᱴᱤᱡ, ᱪᱟᱞᱟᱣ ᱦᱚᱪᱚᱣᱟᱹᱧ ᱯᱮ᱾ ᱟᱫᱚ ᱱᱚᱜᱼᱚᱭ ᱤᱧ ᱪᱟᱞᱟᱜ ᱠᱟᱱᱟ ᱨᱟᱛ ᱴᱟᱺᱰᱤ ᱥᱮᱱ᱾ ᱟᱨ ᱱᱚᱣᱟ ᱥᱟᱭᱤᱰ ᱛᱮᱯᱮ ᱧᱮᱞᱮᱫ ᱠᱚᱣᱟ ᱱᱚᱜᱼᱚᱭ ᱪᱮᱫ ᱞᱮᱠᱟ ᱠᱚ ᱦᱚᱨ ᱟᱠᱟᱱᱟ ᱠᱚ᱾ ᱟᱨ ᱚᱞᱨᱮᱰᱤ ᱮᱱᱮᱡ ᱫᱚᱠᱚ ᱮᱦᱚᱵ ᱜᱚᱫ ᱟᱠᱟᱜᱼᱟ᱾ ᱟᱨ ᱤᱧ ᱥᱮᱴᱮᱨ ᱠᱟᱱᱟ ᱯᱟᱸᱪᱴᱟ ᱨᱮ᱾ ᱱᱚᱣᱟ ᱥᱟᱭᱤᱰ ᱦᱚᱸ ᱧᱮᱞ ᱛᱟᱵᱚ ᱯᱮ, ᱱᱩᱠᱩ ᱫᱚ ᱡᱷᱚᱛᱚ ᱫᱤᱠᱩ ᱜᱮ ᱠᱟᱱᱟ ᱠᱚ᱾ ᱱᱚᱣᱟ ᱥᱩᱨ ᱨᱤᱱ, ᱱᱚᱣᱟ ᱢᱮᱞᱟ ᱧᱮᱞ ᱵᱟ ᱮᱱᱮᱡ ᱧᱮᱞ ᱠᱷᱟᱹᱛᱤᱨ ᱠᱚ ᱦᱮᱡ ᱟᱠᱟᱱᱟ ᱱᱩᱠᱩ ᱫᱚ᱾ ᱡᱷᱚᱛᱚ ᱠᱚᱜᱮ ᱢᱤᱫ ᱵᱟᱨ ᱥᱟᱭᱤᱰ ᱨᱮ ᱡᱟᱦᱟᱸᱭ ᱜᱮᱠᱚ ᱛᱤᱸᱜᱩ ᱟᱠᱟᱱᱟ ᱠᱚ, ᱱᱚᱣᱟ ᱥᱟᱢᱟᱝ ᱥᱮᱱ ᱨᱮ ᱟᱨ ᱱᱚᱣᱟ ᱥᱟᱭᱤᱰ ᱨᱮ ᱢᱮᱠᱥᱤᱢᱟᱢ ᱢᱮᱱᱟᱜ ᱠᱚᱜᱮᱭᱟ ᱡᱮ ᱫᱤᱠᱩ ᱟᱨᱠᱤ ᱧᱮᱞ ᱠᱚᱠᱚ ᱦᱤᱡᱩᱜ ᱜᱮᱭᱟ ᱠᱚ᱾ ᱟᱨ ᱱᱩᱭ ᱜᱤᱫᱽᱨᱟᱹ ᱥᱟᱢᱟᱝ ᱥᱮᱱ ᱪᱟᱞᱟᱜ ᱥᱟᱱᱟᱭᱮ ᱠᱟᱱᱟ, ᱠᱤᱱᱛᱩ ᱵᱟᱭ ᱪᱟᱞᱟᱣ ᱫᱟᱲᱮᱭᱟᱜ ᱠᱟᱱᱟᱭ᱾ ᱟᱨ ᱱᱚᱜᱼᱚ ᱱᱚᱝᱠᱟ ᱦᱚᱨ ᱠᱟᱱᱟ ᱠᱚ᱾ ᱟᱨ ᱦᱩᱭᱩᱜ ᱠᱟᱱᱟ ᱡᱟᱦᱟᱸᱭ ᱮᱱᱮᱡ ᱢᱟᱠᱚ ᱥᱩᱨᱩ ᱟᱠᱟᱫ ᱜᱮᱭᱟ, ᱟᱨ ᱢᱤᱫ ᱢᱤᱫᱴᱟᱝ ᱛᱮ ᱱᱚᱜᱼᱚᱭ ᱛᱚᱨᱟ ᱟᱠᱷᱲᱟ ᱠᱚ ᱦᱤᱡᱩᱜ ᱠᱟᱱᱟ ᱠᱚ᱾ ᱟᱨ ᱟᱹᱰᱤᱜᱟᱱ ᱢᱚᱴᱟᱢᱩᱴᱤ ᱵᱷᱤᱲ ᱫᱚ ᱛᱟᱦᱮᱸ ᱞᱮᱱ ᱜᱮᱭᱟ᱾ ᱛᱟᱨ ᱢᱚᱫᱽᱫᱷᱮ ᱨᱮ ᱪᱤᱠᱟᱹ ᱠᱮᱜᱼᱟᱭ, ᱠᱟᱹᱴᱤᱡ ᱫᱟᱜ ᱠᱮᱜᱼᱟᱭ, ᱫᱟᱜ ᱨᱮᱦᱚᱸ ᱥᱮᱨᱢᱟ ᱡᱟᱹᱲᱤ ᱠᱮᱜᱼᱟᱭ ᱟᱨᱠᱤ, ᱥᱮᱨᱢᱟ ᱡᱟᱹᱲᱤ ᱨᱮᱦᱚᱸ ᱦᱚᱲ ᱠᱟᱹᱴᱤᱡ ᱪᱩᱞᱩᱝ ᱠᱚ ᱮᱱᱮᱡ ᱠᱮᱜᱼᱟ᱾ ᱟᱨ ᱱᱚᱜᱼᱚᱭ ᱪᱮᱫ ᱞᱮᱠᱟ ᱵᱷᱤᱲ ᱵᱷᱟᱴᱴᱟ ᱱᱤᱛᱚᱜ ᱢᱟ ᱛᱟᱣ ᱢᱟᱱᱮ ᱵᱮᱲᱟ ᱢᱮᱱᱟᱜ ᱛᱮ ᱠᱟᱹᱴᱤᱡ ᱦᱚᱲ ᱠᱚᱠᱚ ᱧᱮᱞ ᱧᱟᱢᱚᱜ ᱠᱟᱱᱟ, ᱟᱹᱭᱩᱵ ᱞᱮᱱᱠᱷᱟᱱ ᱫᱚ ᱥᱩᱫᱷᱩ ᱵᱚᱦᱚᱜ ᱜᱮ᱾ ᱟᱨ ᱤᱧ ᱫᱚ ᱢᱤᱫ ᱥᱟᱭᱤᱰ ᱨᱮ ᱛᱟᱦᱮᱸ ᱠᱟᱛᱮ ᱱᱚᱜᱼᱚᱭ ᱛᱚᱨᱟ ᱵᱷᱤᱰᱤᱭᱳᱧ ᱥᱩᱴᱮᱜᱼᱟ᱾ ᱮᱱᱮᱡ ᱨᱮᱱᱟᱜ ᱤᱪᱪᱷᱟᱹ ᱢᱟ ᱛᱟᱦᱮᱸ ᱞᱮᱱ ᱜᱮᱭᱟ, ᱵᱟᱴ ᱚᱠᱚᱭ ᱥᱟᱵ ᱛᱤᱧᱟᱭ ᱯᱷᱳᱱ, ᱚᱱᱟ ᱠᱷᱟᱹᱛᱤᱨ ᱵᱟᱹᱧ ᱮᱱᱮᱡ ᱫᱟᱲᱮ ᱟᱠᱟᱫᱼᱟ᱾ ᱱᱚᱜᱼᱚ ᱱᱚᱝᱠᱟ ᱠᱚ ᱮᱱᱮᱡᱮᱜᱼᱟ ᱡᱷᱚᱛᱚ ᱜᱮ, ᱢᱟᱱᱮ ᱛᱤᱸᱜᱩ ᱨᱮᱱᱟᱜ ᱡᱟᱭᱜᱟ ᱜᱮ ᱵᱟᱹᱪᱩᱜ ᱟᱠᱟᱫᱼᱟ᱾ ᱟᱨ ᱡᱷᱚᱛᱚ ᱜᱮ ᱟᱵᱚ ᱢᱟᱱᱮ ᱢᱮᱠᱥᱤᱢᱟᱢ ᱠᱩᱲᱤ ᱦᱚᱯᱚᱱ ᱫᱚ, ᱡᱩᱱᱤᱭᱟᱨ ᱠᱩᱲᱤ ᱦᱚᱯᱚᱱ ᱵᱚᱞᱚ ᱵᱟ ᱥᱤᱱᱤᱭᱟᱨ ᱵᱚᱞᱚ, ᱡᱷᱚᱛᱚ ᱦᱚᱲ ᱜᱮ ᱥᱟᱢᱟᱝ ᱨᱮᱜᱮ ᱮᱱᱮᱡ ᱥᱟᱱᱟ ᱠᱚᱣᱟ᱾ ᱥᱟᱢᱟᱝ ᱨᱮ ᱡᱩᱫᱤ ᱵᱟᱠᱚ ᱮᱱᱮᱡᱟ ᱛᱚ ᱢᱟᱱᱮ ᱢᱚᱱᱮ ᱨᱮᱦᱚᱸ ᱨᱟᱹᱥᱠᱟᱹ ᱫᱚ ᱵᱟᱝ ᱵᱩᱡᱷᱟᱹᱜ ᱜᱮᱭᱟ ᱱᱟᱜ ᱯᱟᱞᱮ᱾ ᱛᱚ ᱱᱚᱜᱼᱚᱭ ᱱᱚᱝᱠᱟ ᱵᱷᱤᱲ, ᱟᱨ ᱡᱷᱚᱛᱚ ᱦᱚᱲ ᱥᱟᱢᱟᱝ, ᱡᱷᱚᱛᱚ ᱦᱚᱲ ᱥᱟᱞᱟᱜ ᱜᱮ ᱧᱟᱯᱟᱢ ᱦᱩᱭ ᱞᱮᱱᱟ᱾ ᱱᱩᱭ ᱛᱟᱨᱟ ᱡᱷᱟᱨᱱᱟ ᱦᱟᱭ ᱞᱟᱹᱭᱟᱹᱧ ᱠᱟᱱᱟᱭ ᱵᱷᱤᱰᱤᱭᱳ ᱨᱮ, ᱪᱚᱞᱚ ᱪᱚᱞᱚ ᱮᱱᱮᱡ ᱢᱮ ᱛᱟᱦᱚᱞᱮ, ᱵᱷᱟᱹᱜᱤ ᱠᱟᱛᱷᱟ᱾ ᱡᱷᱟᱨᱱᱟ ᱥᱟᱞᱟᱜ ᱦᱚᱸ ᱫᱮᱠᱷᱟ ᱦᱩᱭᱱᱟ᱾ ᱟᱨ ᱦᱚᱯᱚᱱ ᱵᱟ, ᱱᱩᱠᱩ ᱫᱚ ᱦᱚᱯᱚᱱ ᱵᱟ ᱨᱤᱧ ᱢᱟᱱᱮ ᱦᱚᱯᱚᱱ ᱮᱨᱟ ᱠᱟᱱᱟ ᱠᱚ, ᱢᱟᱱᱮ ᱱᱚᱣᱟ ᱫᱚ ᱵᱩᱰᱷᱤ ᱥᱚᱢᱯᱚᱨᱠᱚ ᱛᱮᱱᱟᱜ ᱟᱨᱠᱤ, ᱢᱟᱱᱮ ᱵᱩᱰᱷᱤ ᱵᱚᱞᱛᱮ ᱪᱮᱫ ᱞᱮᱠᱟ, ᱤᱧ ᱵᱟᱵᱟᱭᱤᱡ ᱟᱡ ᱟᱭᱳ ᱨᱤᱧ ᱯᱮᱲᱟ ᱠᱟᱱᱟ ᱠᱚ ᱱᱩᱠᱩ ᱫᱚ ᱡᱷᱚᱛᱚ᱾ ᱛᱚ ᱱᱩᱠᱩ ᱫᱚ ᱢᱟᱹᱭ ᱛᱟᱠᱚ ᱠᱟᱱᱟ ᱠᱚ, ᱱᱩᱠᱩ ᱠᱚ ᱫᱮᱠᱷᱟ ᱦᱩᱭᱱᱟ, ᱦᱮᱡ ᱟᱠᱟᱱᱟ ᱠᱚ᱾ ᱟᱨ ᱱᱩᱠᱩ ᱫᱚ ᱠᱟᱹᱴᱤᱡ ᱴᱤᱢ ᱟᱹᱜᱩ ᱠᱟᱛᱮ ᱠᱚ ᱦᱮᱡ ᱟᱠᱟᱱᱟ᱾ ᱪᱚᱞᱚ, ᱟᱨ ᱱᱚᱜᱼᱚᱭ ᱛᱚᱨᱟ ᱢᱮᱞᱟ ᱨᱮ ᱪᱮᱫ ᱠᱚᱠᱚ ᱟᱹᱜᱩ ᱟᱠᱟᱫ, ᱚᱱᱟ ᱠᱚᱜᱮᱧ ᱫᱮᱠᱷᱟᱣ ᱵᱟᱲᱟ ᱟᱵᱚᱱ ᱠᱟᱱ ᱛᱟᱦᱮᱸᱫ᱾ ᱟᱨ ᱟᱯᱮ ᱠᱚᱦᱚᱸ ᱥᱩᱥᱛᱷᱚ ᱟᱨ ᱥᱟᱥᱛᱷᱚ ᱛᱟᱦᱮᱱ ᱛᱟᱵᱚ ᱯᱮ, ᱟᱨ ᱱᱤᱭᱟᱹ ᱴᱩᱠᱩ ᱜᱮ᱾